ᱢᱟᱱᱮ ᱟᱢᱟᱜ ᱡᱟᱭᱜᱟ ᱨᱮᱜᱮ ᱚᱱᱟ ᱚᱲᱟᱜ ᱥᱠᱩᱞ ᱫᱚ ᱦᱩᱭ ᱠᱟᱱᱟ? ᱦᱩᱭ ᱠᱟᱱᱟ᱾ ᱡᱟᱦᱟᱸ ᱨᱮ ᱢᱟᱞᱚᱛᱤ ᱟᱨ ᱱᱩᱭ ᱯᱚᱨᱤᱢᱚᱱᱤ ᱡᱟᱦᱟᱸᱭ ᱯᱟᱲᱦᱟᱣᱮᱫ ᱠᱚᱣᱟ᱾ ᱦᱮᱸ᱾ ᱢᱟᱞᱚᱛᱤ ᱢᱩᱨᱢᱩ ᱵᱷᱤᱰᱤᱭᱳ ᱨᱮ ᱛᱟᱞᱟᱨᱮ ᱪᱮᱫ ᱮ ᱞᱟᱹᱭ ᱠᱮᱫᱟ? ᱡᱮ ᱤᱧ ᱫᱚ ᱱᱩᱠᱩ ᱜᱤᱫᱽᱨᱟᱹ ᱯᱷᱨᱤ ᱛᱤᱧ ᱯᱟᱲᱦᱟᱣᱮᱫ ᱠᱚᱣᱟ, ᱚᱠᱚᱭ ᱜᱮ ᱴᱟᱠᱟ ᱯᱚᱭᱥᱟ ᱦᱚᱸ ᱵᱟᱝ ᱠᱚ ᱮᱢ ᱟᱠᱟᱫᱤᱧᱟ, ᱟᱨ ᱱᱚᱣᱟ ᱡᱟᱦᱟᱸ ᱚᱲᱟᱜ, ᱚᱱᱟ ᱚᱲᱟᱜ ᱫᱚ ᱤᱧ ᱛᱤᱧ ᱵᱮᱱᱟᱣ ᱟᱠᱟᱫᱟ ᱥᱮ ᱟᱹᱛᱩ ᱦᱚᱲᱤᱧ ᱵᱮᱱᱟᱣ ᱦᱚᱪᱚ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱢᱤᱫᱴᱮᱡ ᱵᱟᱵᱟ ᱦᱚᱲᱮ ᱨᱚᱲ ᱮᱫᱟ ᱡᱮ ᱵᱚᱞᱮ, ᱦᱮᱸ, ᱱᱤᱭᱟᱹ ᱡᱟᱭᱜᱟ ᱫᱚ ᱤᱧ ᱜᱤᱧ ᱮᱢ ᱠᱟᱫᱮᱭᱟ ᱢᱟᱞᱚᱛᱤ ᱢᱩᱨᱢᱩ᱾ ᱯᱟᱹᱦᱤᱞ ᱫᱚ ᱱᱩᱭ ᱫᱚ ᱫᱟᱨᱮ ᱵᱩᱴᱟᱹ ᱨᱮᱭ ᱯᱟᱲᱦᱟᱣᱮᱫ ᱠᱚ ᱛᱟᱦᱮᱱᱟ᱾ ᱛᱚ ᱚᱱᱟ ᱧᱮᱞ ᱠᱟᱛᱮ ᱤᱧ ᱫᱟᱭᱟᱭᱮᱱᱟ᱾ ᱥᱮ ᱢᱟᱞᱚᱛᱤ ᱢᱩᱨᱢᱩ ᱦᱚᱸ ᱩᱱᱤ ᱠᱩᱞᱤ ᱞᱮᱫᱮᱭᱟ ᱡᱮ ᱵᱚᱞᱮ, ᱵᱟᱵᱟ, ᱱᱤᱭᱟᱹ ᱡᱟᱭᱜᱟ ᱤᱧ ᱤᱢᱟᱹᱧ ᱢᱮ, ᱜᱤᱫᱽᱨᱟᱹ ᱠᱚᱧ ᱯᱟᱲᱦᱟᱣ ᱠᱚᱣᱟ᱾ ᱛᱚ ᱚᱱᱠᱟ ᱜᱮ ᱢᱤᱫᱴᱮᱡ ᱵᱷᱤᱰᱤᱭᱳ ᱦᱤᱡᱩᱜ ᱠᱟᱱᱟ, ᱡᱟᱦᱟᱸ ᱫᱚ ᱯᱩᱨᱩᱞᱤᱭᱟᱹ ᱟᱭᱳᱫᱷᱭᱟ ᱯᱟᱦᱟᱲ ᱟᱛᱳ ᱨᱮᱭᱟᱜ ᱡᱮᱞᱮᱧ ᱥᱮᱨᱮᱧ ᱦᱚᱲ ᱟᱛᱳ ᱥᱮᱱᱟᱜ ᱠᱷᱚᱱ ᱢᱤᱫᱴᱮᱡ ᱵᱷᱤᱰᱤᱭᱳ ᱦᱤᱡᱩᱜ ᱠᱟᱱᱟ, ᱡᱟᱦᱟᱸ ᱫᱚ ᱢᱤᱫᱴᱮᱡ ᱵᱟᱵᱟ ᱦᱚᱲ ᱟᱭᱟᱜ ᱡᱟᱭᱜᱟ ᱡᱚᱢᱤ ᱠᱷᱩᱫ ᱮ ᱮᱢ ᱠᱟᱫᱮᱭᱟ ᱢᱟᱞᱚᱛᱤ ᱢᱩᱨᱢᱩ, ᱟᱨ ᱚᱸᱰᱮ ᱜᱮᱭ ᱯᱟᱲᱦᱟᱣᱮᱫ ᱠᱚᱣᱟ ᱜᱤᱫᱽᱨᱟᱹ ᱠᱚ᱾ ᱛᱚ ᱚᱱᱠᱟ ᱢᱟ ᱟᱹᱰᱤ ᱥᱟᱨᱦᱟᱣ ᱜᱮ ᱟᱹᱭᱠᱟᱹᱜ ᱠᱟᱱᱟ, ᱪᱮᱫᱟᱜ ᱥᱮ ᱱᱚᱜᱼᱚ ᱱᱚᱝᱠᱟ ᱚᱱᱛᱮ ᱠᱷᱚᱱ ᱟᱹᱰᱤ ᱢᱚᱡᱽ ᱨᱤᱯᱳᱨᱴ ᱦᱤᱡᱩᱜ ᱠᱟᱱᱟ᱾ ᱢᱮᱱᱠᱷᱟᱱ ᱟᱹᱰᱤ ᱢᱟᱨᱟᱝ ᱢᱤᱫᱴᱮᱡ ᱵᱤᱯᱚᱫ ᱯᱟᱲᱟᱣ ᱠᱟᱱᱟ, ᱥᱮ ᱟᱹᱰᱤ ᱢᱟᱨᱟᱝ ᱯᱨᱚᱵᱞᱮᱢ ᱵᱚᱱ ᱢᱮᱱ ᱫᱟᱲᱮᱭᱟᱜᱼᱟ, ᱡᱟᱦᱟᱸ ᱫᱚ ᱢᱤᱫᱴᱮᱡ ᱚᱱᱤᱞ ᱪᱚᱸᱫᱽᱨᱚ ᱢᱟᱨᱟᱱᱰᱤ ᱧᱩᱛᱩᱢᱟᱱ ᱢᱤᱫᱴᱮᱡ ᱦᱚᱲ, ᱡᱟᱦᱟᱸ ᱫᱚ ᱟᱹᱰᱤ ᱢᱟᱨᱟᱝ ᱤᱞᱡᱟᱢ ᱮ ᱞᱟᱜᱟᱣ ᱠᱟᱫᱮᱭᱟ, ᱪᱮᱫᱟᱜ ᱥᱮ ᱢᱟᱞᱚᱛᱤ ᱢᱩᱨᱢᱩ ᱩᱱᱤᱭᱟᱜ ᱥᱟᱨᱦᱟᱣ ᱧᱮᱞᱛᱮ ᱩᱱᱤ ᱡᱚᱞᱚᱱ ᱜᱮ ᱟᱹᱭᱠᱟᱹᱣᱮᱫ ᱠᱟᱱ ᱥᱮ ᱪᱮᱫ ᱪᱚᱭ ᱟᱹᱭᱠᱟᱹᱣᱮᱫ ᱠᱟᱱ, ᱢᱮᱱᱠᱷᱟᱱ ᱟᱹᱰᱤ ᱢᱟᱨᱟᱝ ᱚᱱᱠᱟ ᱠᱮᱞᱮᱢ ᱮ ᱞᱟᱜᱟᱣ ᱠᱟᱫᱮᱭᱟ ᱡᱮ ᱵᱚᱞᱮ, ᱦᱮᱸ, ᱟᱢ ᱫᱚ ᱡᱟᱦᱟᱸ ᱰᱚᱱᱮᱴ ᱯᱚᱭᱥᱟ ᱠᱚ ᱮᱢ ᱠᱟᱜ ᱢᱮ, ᱱᱤᱭᱟᱹ ᱫᱚ ᱥᱟᱹᱦᱤ ᱡᱟᱭᱜᱟ ᱨᱮᱫᱚ ᱵᱟᱢ ᱤᱭᱩᱡᱽ ᱫᱟ, ᱥᱮ ᱮᱱᱛᱮ ᱟᱢᱟᱜ ᱯᱚᱨᱤᱵᱟᱨ ᱨᱮᱢ ᱤᱭᱩᱡᱽ ᱞᱟᱹᱜᱤᱫ, ᱟᱨ ᱡᱟᱦᱟᱸ ᱜᱤᱫᱽᱨᱟᱹ ᱠᱚᱢ ᱯᱟᱲᱦᱟᱣᱮᱫ ᱠᱚᱣᱟ ᱚᱱᱟ ᱥᱠᱩᱞ ᱚᱲᱟᱜ, ᱚᱱᱟ ᱫᱚ ᱟᱢᱟᱜ ᱥᱠᱩᱞ ᱚᱲᱟᱜ ᱫᱚ ᱵᱟᱝ ᱠᱟᱱᱟ, ᱱᱤᱭᱟᱹ ᱫᱚ ᱮᱴᱟᱜ ᱦᱚᱲᱟᱜ ᱚᱲᱟᱜ ᱠᱟᱱᱟ ᱟᱨ ᱟᱢᱟᱜ ᱮᱢ ᱞᱟᱹᱭᱟᱹᱜ ᱠᱟᱱᱟ᱾ ᱛᱚ ᱚᱱᱠᱟ ᱢᱤᱫᱴᱮᱡ ᱤᱞᱡᱟᱢ ᱮ ᱞᱟᱜᱟᱣ ᱠᱟᱫᱟ, ᱡᱟᱦᱟᱸ ᱫᱚ ᱢᱤᱫᱴᱮᱡ ᱱᱟᱥᱮ ᱵᱷᱤᱰᱤᱭᱳ ᱯᱷᱩᱴᱮᱡᱽ ᱨᱮ ᱮᱦᱚᱵ ᱩᱛᱟᱹᱨ ᱵᱚᱱ ᱧᱮᱞ ᱞᱮᱫ ᱜᱮᱭᱟ᱾ ᱛᱚ ᱚᱱᱟᱜᱮ ᱛᱮᱦᱮᱧᱟᱜ ᱵᱷᱤᱰᱤᱭᱳ ᱨᱮᱫᱚ ᱵᱚᱱ ᱜᱟᱞᱢᱟᱨᱟᱜᱼᱟ᱾ ᱛᱚ ᱡᱚᱦᱟᱨ ᱜᱮ ᱜᱟᱛᱮ ᱠᱚ, ᱤᱧ ᱜᱮ ᱟᱡᱤᱛ, ᱟᱡᱤᱛ ᱮᱥᱮᱱ 2.0 ᱨᱮ ᱡᱚᱛᱚ ᱜᱮᱧ ᱥᱟᱹᱜᱩᱱ ᱫᱟᱨᱟᱢᱮᱫ ᱵᱚᱱᱟ᱾ ᱛᱚ ᱜᱟᱛᱮ ᱠᱚ, ᱟᱹᱰᱤ ᱨᱟᱹᱥᱠᱟᱹ ᱨᱮᱱᱟᱜ ᱠᱟᱛᱷᱟ ᱦᱤᱡᱩᱜ ᱠᱟᱱᱟ, ᱡᱟᱦᱟᱸ ᱫᱚ ᱡᱤᱞᱤᱧ ᱥᱮᱨᱮᱧ ᱟᱛᱳ ᱥᱮᱫ ᱠᱷᱚᱱ ᱢᱤᱫᱴᱮᱡ ᱵᱟᱵᱟ ᱦᱚᱲᱮ ᱤᱱᱴᱟᱨᱵᱷᱤᱭᱩ ᱨᱮᱠᱚ ᱠᱩᱞᱤ ᱠᱮᱫᱮᱭᱟ ᱡᱮ ᱵᱚᱞᱮ ᱠᱚ ᱢᱮᱛᱟᱭ ᱠᱟᱱᱟ, ᱦᱮᱸ, ᱱᱤᱭᱟᱹ ᱡᱟᱭᱜᱟ ᱫᱚ ᱚᱠᱚᱭᱟᱜ ᱠᱟᱱᱟ, ᱥᱟᱹᱨᱤ ᱥᱟᱹᱨᱤ ᱞᱟᱹᱭ ᱢᱮ᱾ ᱛᱚ ᱚᱱᱟᱨᱮᱭ ᱞᱟᱹᱭ ᱠᱮᱫᱟ ᱡᱮ ᱵᱚᱞᱮ, ᱦᱮᱸ, ᱱᱤᱭᱟᱹ ᱡᱟᱭᱜᱟ ᱫᱚ ᱤᱧᱟᱹᱜ ᱜᱮ ᱛᱟᱦᱮᱸ ᱠᱟᱱᱟ ᱟᱨ ᱤᱧ ᱜᱤᱧ ᱮᱢ ᱠᱟᱫᱮᱭᱟ, ᱪᱮᱫᱟᱜ ᱥᱮ ᱢᱟᱞᱚᱛᱤ ᱢᱩᱨᱢᱩ ᱡᱟᱦᱟᱸᱭ ᱠᱟᱱᱟᱭ, ᱛᱚ ᱩᱱᱤ ᱟᱹᱰᱤ ᱢᱚᱡᱮ ᱠᱟᱹᱢᱤᱭᱮᱫᱟ ᱟᱵᱚ ᱜᱤᱫᱽᱨᱟᱹ ᱠᱚ ᱞᱟᱹᱜᱤᱫ, ᱩᱱᱤ ᱩᱱᱠᱩ ᱚᱞᱚᱜ ᱯᱟᱲᱦᱟᱣ ᱠᱚ ᱞᱟᱹᱜᱤᱫ ᱟᱹᱰᱤ ᱫᱷᱮᱭᱟᱱᱟᱜ ᱠᱟᱱᱟ᱾ ᱚᱱᱟ ᱤᱠᱷᱟᱹᱛᱮ ᱱᱩᱭ ᱤᱧᱮ ᱠᱩᱞᱤ ᱞᱤᱫᱤᱧᱟ, ᱟᱫᱚ ᱱᱤᱭᱟᱹ ᱠᱩᱞᱤ ᱠᱤᱫᱤᱧ ᱛᱮ ᱤᱧ ᱱᱚᱜᱼᱚᱭ ᱤᱧᱟᱹᱜ ᱡᱟᱭᱜᱟ ᱡᱚᱢᱤᱧ ᱮᱢᱟ ᱫᱮᱭᱟ ᱟᱨ ᱱᱚᱜᱼᱚᱭ ᱱᱤᱭᱟᱹ ᱨᱮ ᱯᱟᱲᱦᱟᱣᱮᱫ ᱠᱚᱣᱟ᱾ ᱟᱫᱚ ᱟᱢᱟᱜ ᱡᱟᱭᱜᱟ ᱨᱮ? ᱡᱟᱭᱜᱟ ᱨᱮ᱾ ᱪᱮᱫᱟᱜ ᱮᱢ ᱯᱟᱹᱦᱤᱞ ᱫᱚ ᱢᱟᱱᱮ ᱱᱚᱣᱟ ᱟᱛᱳ ᱨᱮ ᱪᱮᱫ ᱤᱧ ᱢᱮᱱᱟ, ᱥᱤᱠᱠᱷᱤᱛᱚ ᱢᱮᱛᱟᱜ ᱜᱮ ᱵᱟᱝ ᱛᱟᱦᱮᱸ ᱞᱮᱱᱟ᱾ ᱟᱪᱪᱷᱟ᱾ ᱟᱫᱚ ᱵᱟᱞᱮ ᱠᱚ ᱥᱤᱠᱠᱷᱤᱛᱚ ᱵᱟᱝ ᱛᱟᱦᱮᱸ ᱞᱮᱱᱟ, ᱛᱚ ᱢᱮᱱᱫᱟ ᱜᱤᱫᱽᱨᱟᱹ ᱠᱚ ᱢᱟᱱᱮ ᱥᱤᱠᱠᱷᱤᱛᱚ ᱦᱩᱭᱩᱜ ᱢᱟ᱾ ᱢᱟᱱᱮ ᱱᱚᱝᱠᱟᱱᱟᱜ ᱪᱤᱱᱛᱟᱹ ᱵᱷᱟᱵᱽᱱᱟ ᱢᱟᱲᱟᱝ ᱠᱷᱚᱱ ᱜᱮ ᱛᱟᱦᱮᱸ ᱠᱟᱱᱟ ᱡᱮ ᱢᱤᱫᱴᱟᱝ ᱱᱚᱝᱠᱟ ᱚᱲᱟᱜ ᱤᱧ ᱫᱟᱱᱟ ᱥᱮ ᱡᱟᱭᱜᱟᱧ ᱫᱟᱱᱟ ᱡᱟᱛᱮ ᱥᱠᱩᱞ ᱦᱩᱭᱩᱜ ᱢᱟ? ᱢᱟᱱᱮ ᱢᱟᱞᱚᱛᱤ ᱢᱟᱱᱮ ᱤᱭᱟᱹ ᱢᱮᱱ ᱠᱮᱫᱟᱭ, ᱤᱭᱟᱹ ᱠᱟᱠᱟᱭᱟᱜ ᱞᱤᱧ᱾ ᱮ ᱠᱟᱠᱟ, ᱢᱮᱱᱫᱟ ᱯᱟᱲᱦᱟᱣ ᱵᱟᱲᱟᱭᱮᱫ ᱠᱚ ᱛᱟᱦᱮᱸᱫ᱾ ᱢᱟᱱᱮ ᱱᱚᱰᱮ ᱜᱮ ᱯᱟᱲᱦᱟᱣ ᱯᱩᱨᱟᱹ ᱢᱮᱱ ᱠᱮᱫᱟᱭ, ᱤᱭᱟᱹ ᱠᱟᱠᱟ, ᱛᱚᱵᱮ ᱱᱚᱣᱟ ᱡᱟᱭᱜᱟᱧ ᱧᱮᱞ ᱮᱫᱟ, ᱛᱚᱢ ᱟᱲᱟᱜᱟ ᱥᱮ? ᱢᱟᱱᱮ ᱜᱤᱫᱽᱨᱟᱹ ᱯᱟᱲᱦᱟᱣ ᱞᱟᱹᱜᱤᱫ ᱛᱮ᱾ ᱢᱟᱱᱮ ᱜᱤᱫᱽᱨᱟᱹ ᱯᱟᱲᱦᱟᱣ ᱞᱟᱹᱜᱤᱫ ᱛᱮ ᱪᱮᱫᱟᱜ ᱵᱟᱹᱧ ᱟᱲᱟᱜᱟ ᱤᱧ ᱫᱚ? ᱟᱪᱪᱷᱟ, ᱟᱪᱪᱷᱟ᱾ ᱟᱲᱟᱜᱟᱹᱧ ᱢᱮᱱᱫᱟ᱾ ᱟᱫᱚ ᱚᱱᱟ ᱡᱟᱭᱜᱟ ᱫᱚ ᱟᱢᱮᱢ ᱮᱢ ᱠᱟᱫᱮ, ᱱᱚᱰᱮ ᱚᱲᱟᱜ ᱠᱚ ᱵᱮᱱᱟᱣ ᱯᱮ ᱢᱟ ᱟᱨ ᱯᱟᱲᱦᱟᱣ ᱠᱚᱣᱟ ᱯᱮ᱾ ᱯᱟᱲᱦᱟᱣ, ᱦᱮᱸ᱾ ᱟᱪᱪᱷᱟ, ᱟᱪᱪᱷᱟ᱾ ᱱᱟᱯᱟᱭ ᱛᱮᱠᱚ ᱱᱤᱛᱚᱜ ᱚᱲᱟᱜ ᱫᱚ ᱵᱮᱱᱟᱣ ᱨᱮᱰᱤ ᱠᱟᱱᱟ? ᱨᱮᱰᱤ ᱠᱟᱱᱟ᱾ ᱟᱪᱪᱷᱟ᱾ ᱠᱤᱪᱷᱩ ᱫᱤᱱᱮ ᱯᱟᱲᱦᱟᱣ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱜᱮ ᱠᱟᱱᱟ ᱵᱤᱱ? ᱦᱮᱸ᱾ ᱦᱮᱸ? ᱟᱹᱵᱤᱱᱟᱜ ᱧᱩᱛᱩᱢ ᱪᱮᱫ? ᱥᱩᱫᱷᱤᱨ ᱢᱩᱨᱢᱩ᱾ ᱥᱩᱫᱷᱤᱨ ᱢᱩᱨᱢᱩ᱾ ᱱᱚᱰᱮ ᱡᱮ ᱢᱟᱞᱚᱛᱤ ᱯᱟᱲᱦᱟᱣᱮᱫ ᱠᱚᱫᱚ, ᱱᱚᱣᱟ ᱫᱚ ᱟᱡᱛᱮ ᱯᱟᱲᱦᱟᱣᱮᱫ ᱠᱚᱣᱟ ᱥᱮ ᱟᱹᱛᱩ ᱦᱚᱲᱟᱜ ᱜᱚᱲᱚ ᱢᱮᱱᱟᱜᱼᱟ? ᱢᱟᱱᱮ ᱟᱹᱛᱩ ᱦᱚᱲ ᱦᱚᱸ ᱢᱟᱱᱮ ᱞᱟᱦᱟ ᱛᱮᱫᱚ ᱠᱟᱹᱴᱤᱡ ᱜᱚᱲᱚ ᱛᱟᱦᱮᱸ ᱞᱮᱱᱟ, ᱛᱚ ᱟᱡ ᱛᱮᱜᱮ ᱢᱟᱱᱮ ᱜᱚᱲᱚ ᱠᱟᱛᱮᱫ ᱯᱟᱲᱦᱟᱣ ᱫᱚ ᱦᱩᱭᱩᱜ ᱠᱟᱱᱟ᱾ ᱢᱟᱱᱮ ᱯᱳᱭᱞᱳ ᱫᱚ ᱟᱡ ᱜᱮ ᱥᱴᱟᱨᱴ ᱞᱮᱫᱟ? ᱦᱮᱸ, ᱟᱡ ᱜᱮ ᱥᱴᱟᱨᱴ ᱞᱮᱫᱟ᱾ ᱟᱭᱟᱜ ᱚᱲᱟᱜ ᱨᱮᱭ ᱯᱟᱲᱦᱟᱣ ᱠᱚ ᱛᱟᱦᱮᱸᱫ᱾ ᱯᱟᱲᱦᱟᱣᱮᱫ ᱠᱚ ᱛᱟᱦᱮᱸᱫ᱾ ᱛᱟᱨᱯᱚᱨᱮ ᱫᱟᱨᱮ ᱵᱩᱴᱟᱹ ᱨᱮ? ᱫᱟᱨᱮ ᱵᱩᱴᱟᱹ ᱨᱮ᱾ ᱛᱟᱨᱯᱚᱨᱮ ᱚᱲᱟᱜ ᱡᱚᱠᱷᱚᱱᱮ ᱵᱮᱱᱟᱣᱟ, ᱩᱱ ᱥᱚᱢᱚᱭ ᱯᱮ ᱜᱚᱲᱚ ᱞᱮᱱᱟ? ᱜᱚᱲᱚ ᱞᱮᱱᱟ, ᱦᱮᱸ᱾ ᱟᱪᱪᱷᱟ, ᱟᱪᱪᱷᱟ, ᱟᱪᱪᱷᱟ᱾ ᱪᱮᱫ ᱠᱚᱯᱮ ᱜᱚᱲᱚ ᱞᱮᱱᱟ? ᱚᱲᱟᱜ ᱵᱮᱱᱟᱣ ᱜᱚᱲᱚ ᱥᱮ ᱯᱩᱭᱥᱟᱹ ᱠᱟᱹᱣᱰᱤ ᱠᱚᱯᱮ ᱮᱢᱟᱫᱮ ᱛᱟᱦᱮᱸᱫ? ᱵᱟᱝ, ᱚᱲᱟᱜ ᱵᱮᱱᱟᱣ ᱜᱚᱲᱚ ᱜᱮ᱾ ᱟᱪᱪᱷᱟ, ᱟᱪᱪᱷᱟ᱾ ᱚᱲᱟᱜ ᱵᱮᱱᱟᱣ ᱜᱚᱲᱚ ᱜᱮ᱾ ᱱᱚᱜᱼᱚᱭ ᱡᱮ ᱱᱤᱛᱚᱜ ᱡᱟᱦᱟᱸ ᱞᱮᱠᱟ ᱟᱸᱡᱚᱢᱚᱜ ᱠᱟᱱᱟ ᱡᱮ ᱱᱚᱰᱮ ᱜᱤᱫᱽᱨᱟᱹ ᱵᱟᱯᱮ ᱠᱳᱞᱮᱫ ᱠᱚᱣᱟ ᱞᱟᱹᱭ ᱫᱟᱠᱚ, ᱪᱮᱫᱟᱜ ᱵᱟᱯᱮ ᱠᱳᱞᱮᱫ ᱠᱚᱣᱟ? ᱟᱫᱚ ᱚᱱᱟ ᱫᱚ ᱪᱤᱠᱟᱹ ᱛᱮᱞᱟᱝ ᱢᱮᱱ ᱦᱚᱪᱚ ᱠᱮᱭᱟ? ᱜᱤᱫᱽᱨᱟᱹ ᱮᱠᱫᱚᱢ ᱮᱠᱟᱞ ᱜᱮ ᱵᱟᱠᱚ ᱪᱟᱞᱟᱜ ᱠᱟᱱᱟ᱾ ᱵᱟᱝ᱾ ᱦᱮᱸ, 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 ᱥᱟᱨ, ᱜᱤᱫᱽᱨᱟᱹ ᱫᱚ ᱮᱠᱫᱚᱢ ᱜᱮ ᱵᱟᱠᱚ ᱠᱩᱞᱮᱫ ᱠᱚᱣᱟ᱾ ᱟᱪᱪᱷᱟ᱾ ᱵᱟᱵᱟ ᱦᱚᱲ ᱛᱤᱱᱟᱹᱜ ᱨᱟᱹᱥᱠᱟᱹ ᱠᱟᱛᱮ ᱱᱤᱭᱟᱹ ᱡᱟᱭᱜᱟ ᱡᱩᱢᱤ ᱩᱱᱤ ᱮᱢᱟ ᱫᱮᱭᱟ ᱟᱨ ᱱᱚᱜᱼᱚ ᱱᱚᱝᱠᱟᱭ ᱯᱟᱲᱦᱟᱣ ᱨᱮᱭᱟᱜ ᱩᱱᱤ ᱯᱩᱨᱟᱹ ᱫᱟᱣ ᱮ ᱮᱢᱟ ᱫᱮᱭᱟ᱾ ᱛᱚ ᱡᱟᱦᱟᱸ ᱩᱱᱤ ᱵᱟᱵᱟ ᱦᱚᱲ ᱧᱩᱛᱩᱢ ᱫᱚ ᱠᱟᱱ ᱛᱟᱭᱟ ᱥᱩᱫᱷᱤᱨ ᱢᱩᱨᱢᱩ, ᱡᱟᱦᱟᱸ ᱫᱚ ᱟᱹᱰᱤ ᱨᱟᱹᱥᱠᱟᱹᱭ ᱱᱤᱭᱟᱹ ᱵᱷᱤᱰᱤᱭᱳ ᱨᱮᱭ ᱞᱟᱹᱭ ᱠᱮᱫᱟ ᱡᱮ ᱵᱚᱞᱮ ᱦᱮᱸ, ᱱᱤᱭᱟᱹ ᱫᱚ ᱤᱧᱜᱤᱧ ᱮᱢ ᱠᱟᱫᱮᱭᱟ ᱟᱨ ᱱᱚᱜᱼᱚ ᱱᱚᱝᱠᱟ ᱯᱟᱹᱦᱤᱞ ᱫᱟᱨᱮ ᱵᱩᱴᱟᱹ ᱨᱮᱭ ᱯᱟᱲᱦᱟᱣᱮᱫ ᱠᱚ ᱛᱟᱦᱮᱱᱟ᱾ ᱛᱚᱭ ᱧᱮᱞ ᱠᱮᱫᱮᱭᱟ ᱫᱟᱭᱟ ᱜᱮ, ᱛᱚ ᱚᱱᱟ ᱤᱭᱠᱟᱹᱛᱮ ᱚᱲᱟᱜ ᱟᱫᱮᱭᱟᱭ᱾ ᱛᱚ ᱡᱚᱛᱚ ᱦᱚᱲ ᱛᱮᱠᱚ ᱚᱲᱟᱜ ᱟᱫᱮᱭᱟ ᱟᱨ ᱱᱚᱜᱼᱚ ᱱᱚᱝᱠᱟ ᱱᱤᱛᱚᱜ ᱯᱟᱲᱦᱟᱣᱮᱫ ᱠᱚᱣᱟᱭ᱾ ᱛᱚ ᱜᱟᱛᱮ ᱠᱚ, ᱱᱩᱭ ᱵᱟᱵᱟ ᱦᱚᱲ ᱟᱹᱰᱤ ᱥᱟᱨᱦᱟᱣᱟᱱ ᱠᱟᱛᱷᱟᱭ ᱞᱟᱹᱭ ᱠᱮᱫᱟ, ᱡᱟᱦᱟᱸ ᱫᱚ ᱢᱟᱞᱛᱤ ᱢᱩᱨᱢᱩ ᱱᱩᱭ ᱟᱹᱰᱤ ᱜᱚᱲᱚ ᱥᱚᱯᱚᱦᱚᱫ ᱮ ᱮᱢᱟᱫᱮᱭᱟ᱾ ᱛᱚ ᱟᱹᱰᱤ ᱢᱚᱡᱽ ᱜᱮ ᱟᱹᱭᱠᱟᱹᱜ ᱠᱟᱱᱟ᱾ ᱢᱮᱱᱠᱷᱟᱱ ᱱᱩᱭ ᱢᱤᱫᱴᱮᱱ ᱵᱷᱮᱲᱟ ᱪᱚᱫᱟ ᱦᱚᱲᱮ ᱦᱮᱡ ᱠᱟᱱᱟ, ᱡᱟᱦᱟᱸ ᱫᱚ ᱚᱱᱤᱞ ᱪᱚᱸᱫᱽᱨᱚ ᱢᱟᱨᱟᱱᱰᱤ ᱧᱩᱛᱩᱢᱟᱱ ᱛᱮ᱾ ᱩᱱᱤ ᱪᱮᱫ ᱪᱚᱭ ᱵᱟᱝ ᱜᱟᱞᱟᱜ ᱠᱟᱱ ᱛᱟᱭ ᱥᱮ ᱪᱮᱫ ᱪᱚ ᱵᱟᱝ ᱦᱟᱡᱟᱢᱚᱜ ᱠᱟᱱ ᱛᱟᱭ, ᱡᱮ ᱱᱚᱜᱼᱚ ᱱᱚᱝᱠᱟ ᱢᱟᱞᱛᱤ ᱢᱩᱨᱢᱩ ᱪᱮᱛᱟᱱ ᱨᱮ ᱱᱚᱜᱼᱚ ᱱᱚᱝᱠᱟ ᱟᱹᱰᱤ ᱢᱟᱨᱟᱝ ᱠᱞᱮᱢ ᱮ ᱞᱟᱜᱟᱣ ᱠᱟᱫᱟ, ᱡᱟᱦᱟᱸ ᱫᱚ ᱱᱟᱥᱮ ᱵᱷᱤᱰᱤᱭᱳ ᱯᱷᱩᱴᱮᱡᱽ ᱵᱚᱱ ᱧᱮᱞ ᱞᱮᱜᱮ ᱪᱮᱫ ᱮ ᱢᱮᱱ ᱠᱟᱫᱟ ᱪᱮᱫ ᱵᱟᱝ᱾ ᱚᱠᱟ ᱞᱮᱠᱟ ᱢᱟᱞᱚᱛᱤ ᱢᱩᱨᱢᱩ ᱟᱨ ᱟᱡ ᱡᱟᱶᱟᱭ ᱵᱟᱝᱠᱟ ᱢᱩᱨᱢᱩ ᱚᱠᱟ ᱞᱮᱠᱟ ᱢᱟᱥᱴᱟᱨ ᱢᱟᱭᱤᱱᱰ ᱠᱤᱱ ᱠᱷᱮᱞᱟᱣ ᱟᱠᱟᱫᱟ, ᱫᱤᱥᱚᱢ ᱦᱚᱲ ᱮᱲᱮ ᱠᱤᱱ ᱥᱟᱡᱟᱣ ᱟᱠᱟᱫ ᱠᱚᱣᱟ᱾ ᱩᱱᱠᱤᱱᱟᱜ ᱴᱟᱨᱜᱮᱴ ᱡᱮ ᱫᱤᱥᱚᱢ ᱦᱚᱲ ᱴᱷᱮᱱ ᱠᱷᱚᱱ ᱟᱞᱟᱝ ᱞᱟᱠᱷ ᱞᱟᱠᱷ ᱦᱟᱡᱟᱨ ᱦᱟᱡᱟᱨ ᱴᱟᱠᱟ ᱞᱟᱝᱠᱟ ᱡᱟᱛᱮ ᱟᱞᱟᱝᱟᱜ ᱦᱩᱭᱩᱜ ᱢᱟ᱾ ᱢᱟᱞᱚᱛᱤ ᱢᱩᱨᱢᱩ ᱵᱷᱤᱰᱤᱭᱳ ᱨᱮ ᱛᱟᱞᱟᱨᱮ ᱪᱮᱫ ᱮ ᱞᱟᱹᱭ ᱠᱮᱫᱟ ᱡᱮ ᱤᱧ ᱫᱚ ᱱᱩᱠᱩ ᱜᱤᱫᱽᱨᱟᱹ ᱯᱷᱨᱤ ᱛᱤᱧ ᱯᱟᱲᱦᱟᱣᱮᱫ ᱠᱚᱣᱟ, ᱚᱠᱚᱭ ᱜᱮ ᱴᱟᱠᱟ ᱯᱚᱭᱥᱟ ᱦᱚᱸ ᱵᱟᱝ ᱠᱚ ᱮᱢ ᱟᱠᱟᱫᱤᱧᱟ, ᱟᱨ ᱱᱚᱣᱟ ᱡᱟᱦᱟᱸ ᱚᱲᱟᱜ, ᱚᱱᱟ ᱚᱲᱟᱜ ᱫᱚ ᱤᱧ ᱛᱤᱧ ᱵᱮᱱᱟᱣ ᱟᱠᱟᱫᱟ ᱥᱮ ᱟᱹᱛᱩ ᱦᱚᱲᱤᱧ ᱵᱮᱱᱟᱣ ᱦᱚᱪᱚ ᱟᱠᱟᱫ ᱠᱚᱣᱟ᱾ ᱚᱱᱮ ᱡᱮ ᱢᱤᱫᱴᱟᱝ ᱠᱩᱲᱤ ᱜᱤᱫᱟᱹᱨ ᱦᱚᱲ ᱱᱩᱱᱟᱹᱜ ᱮᱲᱮ ᱠᱟᱛᱷᱟᱭ ᱞᱟᱹᱭ ᱠᱮᱫᱟ᱾ ᱵᱷᱮᱲᱟ ᱪᱚᱫᱟᱭ ᱢᱮᱱᱟᱭᱟ, ᱡᱟᱦᱟᱸ ᱫᱚ ᱚᱱᱤᱞ ᱪᱚᱸᱫᱽᱨᱚ ᱢᱟᱨᱟᱱᱰᱤ, ᱱᱩᱭ ᱪᱮᱫ ᱪᱚ ᱵᱟᱝ ᱜᱟᱞᱟᱜ ᱠᱟᱱ ᱛᱟᱭ, ᱚᱱᱟᱜᱮ ᱟᱹᱰᱤ ᱢᱩᱥᱠᱤᱞ ᱨᱮᱭᱟᱜ ᱠᱟᱛᱷᱟ᱾ ᱩᱱᱤ ᱫᱚ ᱞᱮᱞᱦᱟᱣ ᱟᱠᱟᱱ ᱪᱚ, ᱠᱷᱮᱯᱟᱣ ᱟᱠᱟᱱ ᱪᱚ, ᱪᱮᱫ ᱪᱚ ᱪᱤᱠᱟᱣ ᱟᱠᱟᱱ, ᱠᱳᱭ ᱡᱟᱱᱠᱟᱨᱤ ᱵᱟᱹᱱᱩᱜᱼᱟ᱾ ᱢᱮᱱᱠᱷᱟᱱ ᱱᱤᱱᱟᱹᱜ ᱫᱚ ᱠᱚᱱᱯᱷᱟᱨᱢ ᱠᱟᱱᱟ, ᱱᱩᱭ ᱞᱮᱠᱟ ᱞᱮᱞᱦᱟ ᱡᱩᱫᱤ ᱠᱚ ᱛᱟᱦᱮᱱᱟ, ᱛᱚ ᱱᱚᱝᱠᱟ ᱜᱮ ᱜᱤᱫᱽᱨᱟᱹ ᱫᱚ ᱵᱟᱠᱚ ᱯᱟᱲᱦᱟᱣ ᱫᱟᱲᱮᱭᱟᱜᱼᱟ᱾ ᱪᱮᱫᱟᱜ ᱥᱮ ᱡᱟᱦᱟᱸᱭ ᱠᱚ ᱢᱳᱴᱤᱵᱷᱮᱴ ᱠᱟᱛᱮ ᱤᱱᱟᱹᱜ ᱯᱟᱲᱦᱟᱣᱮᱫ ᱠᱚᱣᱟ, ᱡᱟᱦᱟᱸᱭ ᱢᱟᱞᱛᱤ ᱢᱩᱨᱢᱩ, ᱛᱚ ᱱᱚᱝᱠᱟ ᱡᱩᱫᱤ ᱱᱩᱠᱩ ᱠᱚ ᱴᱚᱨᱪᱟᱨᱮᱭᱟ, ᱛᱚ ᱩᱱᱤ ᱪᱤᱠᱟᱭ ᱞᱟᱦᱟ ᱥᱮᱫ ᱪᱤᱠᱟ ᱫᱟᱲᱮᱭᱟᱜᱼᱟ? ᱛᱚ ᱚᱱᱠᱟ ᱫᱚ ᱴᱚᱨᱪᱟᱨ ᱫᱚ ᱵᱟᱝ ᱫᱚᱨᱠᱟᱨ ᱛᱟᱦᱮᱸ ᱠᱟᱱᱟ, ᱪᱮᱫᱟᱜ ᱥᱮ ᱩᱱᱤ ᱫᱚ ᱠᱷᱩᱫ ᱟᱭᱟᱜ ᱫᱚᱢ ᱛᱮ ᱩᱱᱤ ᱯᱟᱲᱦᱟᱣᱮᱫ ᱠᱚᱣᱟᱭ, ᱟᱨ ᱟᱵᱚ ᱦᱚᱸ ᱟᱹᱰᱤ ᱥᱟᱨᱦᱟᱣ ᱵᱚᱱ ᱟᱹᱭᱠᱟᱹᱣ ᱮᱫᱟ ᱱᱤᱭᱟᱹ ᱠᱚ ᱧᱮᱞ ᱠᱟᱛᱮ᱾ ᱢᱮᱱᱠᱷᱟᱱ ᱢᱤᱫᱴᱮᱱ ᱩᱱᱤ ᱞᱮᱞᱦᱟ ᱪᱮᱫᱟᱜ ᱚᱱᱤᱞ ᱪᱚᱸᱫᱽᱨᱚ ᱢᱟᱨᱟᱱᱰᱤ, ᱱᱩᱭ ᱪᱮᱠᱟ ᱵᱟᱝ ᱦᱩᱫᱤᱥ ᱵᱟᱝ ᱦᱮᱡ ᱟᱭ ᱠᱟᱱᱟ ᱡᱮ ᱵᱚᱞᱮ ᱟᱵᱚᱣᱟᱜ ᱥᱚᱢᱟᱡᱽ ᱜᱮ ᱞᱟᱦᱟᱜᱼᱟ, ᱰᱮᱵᱷᱞᱚᱯᱚᱜᱼᱟ, ᱚᱱᱟ ᱫᱚ ᱵᱟᱝ ᱦᱩᱫᱤᱥ ᱠᱟᱛᱮ ᱱᱩᱭ ᱫᱚ ᱟᱨ ᱜᱮ ᱱᱤᱪᱮ ᱥᱮᱫ ᱜᱤᱨᱟᱣ ᱤᱫᱤ ᱠᱟᱱᱟ᱾ ᱛᱚ ᱚᱱᱠᱟ ᱟᱹᱰᱤ ᱵᱟᱹᱲᱤᱡ ᱠᱷᱚᱵᱚᱨ ᱦᱤᱡᱩᱜ ᱠᱟᱱᱟ᱾ ᱚᱱᱤᱞ ᱪᱚᱸᱫᱽᱨᱚ ᱢᱟᱨᱟᱱᱰᱤ ᱟᱹᱰᱤ ᱢᱟᱨᱟᱝ ᱫᱟᱹᱵᱤᱭᱮᱫᱟ᱾ ᱛᱚ ᱱᱚᱝᱠᱟ ᱫᱟᱹᱵᱤ ᱫᱚ ᱵᱟᱝ ᱫᱚᱨᱠᱟᱨ ᱠᱟᱱᱟ, ᱪᱮᱫᱟᱜ ᱥᱮ ᱟᱢ ᱦᱚᱸ ᱦᱚᱲ ᱠᱟᱱᱟᱢ ᱟᱨ ᱦᱚᱲ ᱫᱚ ᱥᱟᱯᱳᱨᱴ ᱫᱚᱨᱠᱟᱨ ᱠᱟᱱᱟ᱾ ᱢᱮᱱᱠᱷᱟᱱ ᱤᱱᱟᱹᱜ ᱟᱭᱢᱟ ᱫᱤᱠᱩ ᱠᱚ ᱥᱟᱯᱳᱨᱴ ᱟᱭ ᱠᱟᱱᱟ, ᱩᱱᱤ ᱢᱟᱞᱛᱤ ᱢᱩᱨᱢᱩ, ᱥᱮ ᱟᱵᱚ ᱦᱚᱸᱵᱚᱱ ᱥᱟᱯᱳᱨᱴ ᱟᱭ ᱠᱟᱱᱟ, ᱚᱱᱟ ᱫᱚ ᱵᱟᱝ ᱠᱟᱛᱮ ᱱᱩᱭ ᱡᱚᱞᱚᱱᱚᱜ ᱠᱟᱱᱟ ᱟᱨ ᱱᱚᱜᱼᱚ ᱱᱚᱝᱠᱟᱭ ᱪᱤᱠᱟᱹᱭᱮᱫᱟ᱾ ᱛᱚ ᱵᱩᱡᱷᱟᱹᱣ ᱠᱟᱜ ᱢᱮ, ᱛᱤᱦᱤᱧ ᱠᱷᱚᱱ ᱫᱚ ᱱᱚᱝᱠᱟ ᱟᱞᱚᱢ ᱠᱟᱹᱢᱤᱭᱟ, ᱪᱮᱫᱟᱜ ᱥᱮ ᱱᱩᱭ ᱞᱮᱠᱟ ᱢᱮᱦᱱᱚᱛ ᱢᱮ, ᱟᱢ ᱦᱚᱸ ᱡᱟᱹᱨᱩᱲ ᱠᱚ ᱥᱟᱯᱳᱨᱴ ᱢᱮ᱾ ᱱᱩᱭᱟᱜ ᱢᱮᱦᱱᱚᱛ ᱧᱮᱞ ᱛᱮᱫᱚ ᱟᱢ ᱫᱚ ᱟᱞᱚᱢ ᱡᱚᱞᱚᱱᱟ, ᱴᱷᱤᱠ ᱜᱮᱭᱟ? ᱛᱚ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱡᱟᱹᱥᱛᱤ ᱜᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ ᱟᱨ ᱥᱟᱯᱳᱨᱴ ᱜᱚᱲᱚ ᱮᱢᱟᱣ ᱛᱟᱵᱚᱱ ᱯᱮ, ᱪᱮᱫᱟᱜ ᱥᱮ ᱱᱚᱜᱼᱚ ᱱᱚᱝᱠᱟ ᱟᱵᱚ ᱥᱟᱱᱛᱟᱲ ᱥᱚᱢᱟᱡᱽ ᱨᱮ ᱟᱹᱰᱤ ᱵᱚᱱ ᱛᱟᱭᱚᱢ ᱪᱟᱵᱟᱣ ᱠᱟᱱᱟ᱾ ᱟᱨ ᱱᱚᱜᱼᱚ ᱱᱚᱝᱠᱟ ᱜᱚᱜᱚ ᱦᱚᱲ ᱮᱱᱛᱮᱫ ᱞᱟᱦᱟᱣ ᱟᱠᱟᱱ ᱛᱟᱵᱚᱱᱟ, ᱡᱟᱦᱟᱸ ᱫᱚ ᱢᱟᱞᱛᱤ ᱢᱩᱨᱢᱩ, ᱛᱚ ᱟᱹᱰᱤ ᱟᱹᱰᱤ ᱥᱟᱨᱦᱟᱣ ᱜᱮ ᱵᱩᱡᱷᱟᱹᱜ ᱠᱟᱱᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ᱾ ᱪᱮᱱᱮᱞ ᱯᱮ ᱱᱟᱣᱟ ᱠᱟᱛᱮ ᱥᱟᱵᱥᱠᱨᱟᱭᱤᱵ ᱠᱟᱛᱟᱵᱚᱱ ᱯᱮ᱾ ᱧᱟᱯᱟᱢ ᱵᱚᱱ ᱱᱟᱣᱟ ᱱᱟᱣᱟ ᱟᱯᱰᱮᱴ ᱵᱷᱤᱰᱤᱭᱳ ᱨᱮ᱾ ᱢᱟ ᱛᱚᱵᱮ ᱡᱚᱛᱚ ᱜᱮ ᱡᱚᱦᱟᱨ ᱟᱨ ᱵᱟᱭ᱾